ᱟᱵᱚᱣᱟᱜ ᱱᱚᱣᱟ ᱯᱟᱨᱜᱟᱱᱟ ᱚᱯᱷᱤᱥ ᱠᱚ ᱵᱮᱱᱟᱣ ᱞᱮᱫᱟ ᱱᱚᱣᱟ ᱠᱚᱨᱮᱱ ᱢᱟᱹᱡᱷᱤ ᱠᱚ ᱜᱩᱯᱤ ᱠᱚ ᱞᱟᱹᱜᱤᱫ ᱛᱮ᱾ ᱜᱩᱯᱤ ᱫᱚ ᱱᱚᱝᱠᱟ ᱦᱤᱨᱤ ᱦᱤᱯᱤᱨᱤ ᱠᱚ ᱞᱟᱹᱜᱤᱫ ᱛᱮ, ᱥᱮ ᱢᱟᱹᱡᱷᱤ ᱠᱚ ᱱᱩᱠᱩ ᱡᱟᱛᱮ ᱠᱚ ᱢᱤᱫ ᱦᱚᱦᱚ ᱨᱮ ᱡᱟᱛᱮ ᱚᱸᱰᱮ ᱠᱚ ᱥᱮᱴᱮᱨᱚᱜ᱾ 10 ᱡᱚᱱ ᱫᱚᱠᱚ ᱦᱩᱭᱩᱜ ᱠᱟᱱᱟ ᱜᱚᱜᱚᱡ ᱵᱟᱞᱟ, ᱮᱲᱮᱭᱟᱠᱚ ᱩᱱᱠᱩ ᱫᱚ, ᱴᱷᱚᱴᱚᱠᱟᱠᱚ ᱩᱱᱠᱩ ᱫᱚ᱾ ᱟᱨ 10 ᱡᱚᱱ ᱫᱚᱠᱚ ᱛᱟᱦᱮᱱᱟ ᱩᱱᱠᱩ ᱫᱚ ᱢᱚᱡᱽ ᱧᱚᱜ ᱜᱟᱞᱢᱟᱨᱟᱣ ᱦᱚᱲ, ᱵᱟᱝ? ᱟᱨ 80 ᱡᱚᱱ ᱦᱚᱲ ᱫᱚ ᱜᱤᱛᱤᱡ ᱨᱮᱦᱚᱸ ᱴᱟᱯ ᱴᱟᱯᱟ, ᱫᱩᱲᱩᱵ ᱨᱮᱦᱚᱸ ᱴᱟᱯ ᱴᱟᱯᱟ᱾ ᱢᱟᱱᱮ ᱩᱱᱠᱩ ᱫᱚ ᱮᱠᱫᱚᱢ ᱢᱟᱱᱮ ᱜᱟᱹᱰᱤ ᱨᱮᱭᱟᱜ ᱱᱤᱭᱩᱴᱨᱟᱞ᱾ ᱦᱮᱸ, ᱢᱟᱱᱮ ᱱᱤᱭᱩᱴᱨᱟᱞ ᱨᱮᱜᱮ ᱠᱚ ᱛᱟᱦᱮᱱᱟ᱾ ᱟᱫᱚ ᱩᱱᱠᱩ 10 ᱡᱚᱱ 10 ᱡᱚᱱ ᱠᱚ ᱞᱟᱹᱲᱦᱟᱹᱭᱚᱜᱼᱟ ᱦᱟᱸᱜ᱾ ᱟᱫᱚ ᱚᱠᱚᱭᱴᱟᱜ ᱠᱚ ᱫᱟᱲᱮᱭᱟᱜᱼᱟ, ᱩᱱᱠᱩ ᱥᱮᱫ ᱜᱮ ᱩᱱᱠᱩ ᱫᱚᱠᱚ ᱥᱮᱱᱚᱜᱼᱟ᱾ ᱵᱟᱠᱚ ᱥᱮᱱᱚᱜᱼᱟ? ᱥᱮᱱᱚᱜᱼᱟ᱾ ᱡᱤᱣᱮᱫ ᱵᱚᱸᱜᱟ ᱤᱭᱩᱴᱩᱵᱽ ᱪᱮᱱᱮᱞ ᱥᱟᱵᱥᱠᱨᱟᱭᱤᱵ ᱟᱨ ᱞᱟᱭᱤᱠ ᱛᱟᱵᱚᱱ ᱯᱮ, ᱵᱮᱞ ᱟᱭᱠᱚᱱ ᱦᱚᱸ ᱚᱛᱟᱭ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ, ᱟᱞᱚ ᱯᱮ ᱦᱤᱲᱤᱧᱟ᱾ ᱡᱟᱦᱟᱸ ᱡᱟᱭᱜᱟ ᱨᱮᱜᱮ ᱟᱢ ᱵᱮᱞᱟᱨᱳ ᱚᱯᱷᱤᱥ ᱮᱢ ᱪᱟᱞᱟᱜᱼᱟ, ᱚᱸᱰᱮ ᱦᱚᱸᱭ ᱴᱷᱚᱠ ᱢᱮᱭᱟ, ᱛᱷᱟᱱᱟᱢ ᱪᱟᱞᱟᱜᱼᱟ, ᱚᱸᱰᱮ ᱦᱚᱸᱭ ᱴᱷᱚᱠ ᱢᱮᱭᱟ, ᱥᱟᱱᱟᱢ ᱡᱟᱭᱜᱟ ᱨᱮᱜᱮ ᱟᱢᱮ ᱴᱷᱚᱠ ᱢᱮᱭᱟ᱾ ᱛᱚᱵᱮ ᱟᱵᱚ ᱛᱟᱞᱟᱨᱮ ᱥᱟᱹᱜᱟᱹᱭ ᱛᱟᱦᱮᱱ ᱠᱷᱟᱡ ᱥᱟᱱᱟᱢ ᱡᱟᱭᱜᱟ ᱨᱮᱜᱮ ᱡᱮᱢᱚᱱ ᱦᱚᱲ ᱢᱮᱱᱟᱜ ᱠᱚᱣᱟ᱾ ᱡᱮᱢᱚᱱ ᱡᱟᱦᱟᱸᱭ ᱜᱚᱢᱠᱮ ᱞᱟᱹᱭ ᱠᱮᱫᱟ, ᱥᱟᱹᱨᱤ ᱛᱮᱫ ᱜᱮ ᱱᱚᱣᱟ ᱠᱟᱱ ᱜᱮᱭᱟ ᱡᱮ ᱤᱧ ᱫᱚ ᱱᱚᱣᱟ ᱱᱤᱛᱚᱜ ᱫᱚ ᱛᱷᱟᱱ ᱵᱩᱴᱟᱹ ᱫᱚ ᱦᱩᱭᱩᱜᱚᱜ ᱠᱟᱱᱟ ᱵᱟᱢᱚᱱ ᱜᱳᱞᱟ, ᱚᱱᱮ ᱡᱟᱦᱟᱸ ᱫᱚ ᱵᱟᱢᱚᱱ ᱜᱳᱞᱟ ᱟᱵᱚᱣᱟᱜ ᱛᱷᱟᱱᱟ ᱢᱮᱱᱟᱜ, ᱚᱱᱟ ᱵᱟᱡᱟᱨ ᱨᱮᱜᱮ᱾ ᱟᱨ ᱡᱟᱱᱟᱢ ᱟᱹᱛᱩ ᱫᱚ ᱦᱩᱭᱩᱜ ᱠᱟᱱ ᱛᱤᱧᱟᱹ ᱦᱟᱱᱟ ᱮᱠ ᱞᱚᱠᱠᱷᱤ ᱥᱮᱫ, ᱵᱟᱨᱚ ᱠᱚᱱᱟ ᱟᱢᱛᱚᱞᱟ ᱠᱚ ᱢᱮᱛᱟᱜᱼᱟ᱾ ᱟᱫᱚ ᱱᱚᱜᱼᱚᱭ ᱡᱮ ᱠᱟᱹᱢᱤ, ᱱᱚᱣᱟ ᱠᱟᱹᱢᱤ ᱤᱧ ᱢᱚᱴᱟᱢᱩᱴᱤ ᱯᱨᱟᱭ ᱮᱛᱚᱦᱚᱵ ᱥᱮᱫ ᱠᱷᱚᱱ ᱤᱧ ᱠᱟᱹᱢᱤ ᱠᱟᱱᱟ, 2010 ᱥᱟᱞ ᱥᱮᱫ ᱠᱷᱚᱱ ᱱᱤᱛ ᱦᱚᱸ ᱡᱚᱯᱲᱟᱣ ᱨᱮᱜᱮ ᱢᱤᱱᱟᱹᱧᱟ᱾ ᱚᱱᱟ ᱥᱟᱶ ᱥᱟᱶᱛᱮ ᱱᱚᱝᱠᱟ ᱜᱟᱹᱭ ᱰᱟᱝᱨᱟ ᱠᱚ ᱪᱤᱠᱤᱛᱥᱟ ᱵᱟᱲᱟ ᱠᱚᱣᱟ, ᱢᱮᱨᱚᱢ ᱥᱩᱠᱨᱤ ᱠᱚ᱾ ᱟᱫᱚ ᱟᱵᱚ ᱛᱟᱞᱟᱨᱮ ᱱᱚᱜᱼᱚ ᱱᱚᱝᱠᱟ ᱚᱠᱚᱭ ᱠᱚᱠᱚ ᱥᱟᱹᱜᱟᱹᱭᱚᱜ ᱠᱟᱱᱟ ᱡᱮ ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱱᱚᱜᱼᱚᱭ ᱡᱮ ᱟᱵᱚ ᱜᱟᱛᱮ ᱜᱟᱯᱟᱛᱮ, ᱱᱩᱠᱩ ᱛᱟᱞᱟ ᱨᱮᱫᱚ ᱠᱚᱢ ᱠᱷᱚᱨᱚᱪ ᱛᱮᱜᱮ ᱜᱟᱹᱭ ᱰᱟᱝᱨᱟ ᱠᱟᱰᱟ ᱥᱩᱠᱨᱤ ᱢᱤᱦᱩ ᱢᱮᱨᱚᱢ ᱠᱚ ᱪᱤᱠᱤᱛᱥᱟ ᱦᱚᱪᱚ ᱫᱟᱲᱮᱭᱟᱠᱚ ᱠᱟᱱᱟ᱾ ᱪᱮᱫᱟᱜ ᱥᱮ ᱛᱤᱦᱤᱧ ᱤᱧ ᱵᱟᱹᱧ ᱦᱮᱡ ᱫᱟᱲᱮᱭᱟᱜᱼᱟ, ᱤᱧᱤᱧ ᱞᱟᱹᱭ ᱟᱢᱟ, ᱟᱢ ᱱᱚᱣᱟ ᱡᱤᱱᱤᱥ ᱱᱚᱣᱟ ᱡᱤᱱᱤᱥ ᱟᱹᱜᱩᱭ ᱢᱮ ᱟᱨ ᱱᱚᱣᱟ ᱠᱚᱛᱮ ᱡᱚᱢ ᱦᱚᱪᱚᱭᱮᱢ ᱦᱟᱸᱜ ᱴᱷᱤᱠᱚᱜᱼᱟ᱾ ᱟᱫᱚ ᱟᱵᱚ ᱛᱟᱞᱟᱨᱮ ᱱᱚᱜᱼᱚᱭ ᱡᱮ ᱥᱟᱹᱜᱟᱹᱭ, ᱟᱵᱚᱣᱟᱜ ᱱᱚᱣᱟ ᱥᱟᱹᱜᱟᱹᱭ ᱫᱚ ᱞᱟᱦᱟ ᱠᱷᱚᱡ ᱜᱮ ᱵᱮᱱᱟᱣ ᱜᱮ ᱛᱟᱦᱮᱸ ᱠᱟᱱᱟ᱾ ᱟᱫᱚ ᱚᱱᱟ ᱢᱟᱡᱷᱟ ᱢᱟᱹᱡᱷᱤ ᱨᱮ ᱛᱚᱯᱟᱜ ᱟᱠᱟᱱ ᱠᱷᱟᱹᱛᱤᱨ ᱛᱮ ᱛᱤᱦᱤᱧ ᱟᱵᱚᱣᱟᱜ ᱱᱚᱣᱟ ᱯᱟᱨᱜᱟᱱᱟ ᱚᱯᱷᱤᱥ ᱠᱚ ᱵᱮᱱᱟᱣ ᱞᱮᱫᱟ ᱱᱚᱣᱟ ᱠᱚᱨᱮᱱ ᱢᱟᱹᱡᱷᱤ ᱠᱚ ᱜᱩᱯᱤ ᱠᱚ ᱞᱟᱹᱜᱤᱫ ᱛᱮ᱾ ᱜᱩᱯᱤ ᱫᱚ ᱱᱚᱝᱠᱟ ᱦᱤᱨᱤ ᱦᱤᱯᱤᱨᱤ ᱠᱚ ᱞᱟᱹᱜᱤᱫ ᱛᱮ, ᱥᱮ ᱢᱟᱹᱡᱷᱤ ᱠᱚ ᱱᱩᱠᱩ ᱡᱟᱛᱮ ᱠᱚ ᱢᱤᱫ ᱦᱚᱦᱚ ᱨᱮ ᱡᱟᱛᱮ ᱚᱸᱰᱮ ᱠᱚ ᱥᱮᱴᱮᱨᱚᱜ᱾ ᱟᱫᱚ ᱥᱮᱴᱮᱨ ᱞᱮᱱ ᱠᱷᱟᱡ ᱟᱵᱚᱣᱟᱜ ᱥᱟᱱᱟᱢ ᱟᱛᱳ ᱨᱮ, ᱟᱨ ᱚᱸᱰᱮ ᱥᱟᱸᱜᱮ ᱦᱚᱲ ᱠᱚ ᱧᱮᱞ ᱞᱮᱵᱚᱱ ᱠᱷᱟᱡ, ᱱᱤᱭᱟᱹ ᱠᱚᱨᱮ ᱥᱩᱨ ᱥᱩᱯᱩᱨ ᱨᱮ ᱚᱠᱚᱭ ᱟᱵᱚ ᱠᱚ ᱯᱚᱥᱲᱟᱭᱮᱫ ᱵᱚᱱᱟ, ᱮᱲᱮᱭᱮᱫ ᱵᱚᱱᱟ ᱠᱚ, ᱱᱩᱠᱩ ᱠᱚ ᱦᱚᱲ ᱟᱵᱚ ᱵᱟᱠᱚ ᱯᱚᱥᱲᱟ ᱫᱟᱲᱮᱭᱟᱜᱼᱟ᱾ ᱟᱫᱚ ᱛᱤᱦᱤᱧ ᱟᱵᱚ ᱛᱟᱞᱟᱨᱮ ᱮᱴᱟᱜ ᱥᱚᱢᱟᱡᱽ ᱨᱮ ᱡᱟᱦᱟᱸ ᱞᱮᱠᱟ ᱵᱚᱱ ᱧᱮᱞᱮᱫ ᱠᱚᱣᱟ, ᱚᱱᱟ ᱞᱮᱠᱟᱛᱮ ᱟᱵᱚᱣᱟᱜ ᱱᱚᱣᱟ ᱥᱚᱢᱟᱡᱽ ᱨᱮ ᱱᱚᱜᱼᱚᱭ ᱡᱮᱵᱚᱱ ᱰᱷᱤᱞᱟᱹᱣ ᱟᱠᱟᱫ ᱠᱷᱟᱹᱛᱤᱨ ᱛᱮ ᱟᱵᱚᱨᱮᱱ ᱦᱚᱲ ᱠᱚᱦᱚᱸ ᱠᱚ ᱰᱷᱤᱞᱟᱹᱣ ᱟᱠᱟᱱᱟ᱾ ᱛᱚ ᱛᱤᱦᱤᱧ ᱟᱵᱚ ᱛᱟᱞᱟᱨᱮ ᱱᱚᱜᱼᱚᱭ ᱡᱮ ᱧᱮᱞ ᱧᱟᱢᱮᱫ ᱠᱚᱜᱮᱭᱟ ᱵᱚᱱ ᱡᱮ ᱱᱚᱜᱼᱚ ᱱᱚᱝᱠᱟ ᱡᱩᱫᱤ ᱟᱨᱦᱚᱸ ᱟᱛᱳ ᱨᱮ ᱢᱚᱬᱮ ᱦᱚᱲ ᱜᱟᱱ ᱠᱚ ᱱᱚᱝᱠᱟ ᱠᱚ ᱫᱟᱬᱟ ᱵᱟᱲᱟᱭ ᱠᱷᱟᱡ ᱪᱮᱫ ᱞᱮᱠᱟ ᱧᱮᱞᱚᱜᱼᱟ ᱟᱛᱳ? ᱢᱚᱡᱽ ᱫᱚ ᱵᱟᱝ ᱧᱮᱞᱚᱜᱼᱟ᱾ ᱢᱟᱱᱮ ᱡᱟᱦᱟᱸ ᱞᱮᱠᱟ ᱱᱚᱣᱟ ᱱᱩᱠᱩ ᱜᱮ ᱛᱟᱭᱱᱚᱢ ᱛᱮ ᱯᱟᱲᱦᱟᱜ ᱜᱤᱫᱽᱨᱟᱹ ᱦᱚᱸᱭ ᱰᱤᱥᱴᱟᱵ ᱮᱭᱟ, ᱥᱟᱶᱛᱮ ᱢᱚᱡᱽ ᱦᱚᱲ ᱦᱚᱸᱭ ᱰᱤᱥᱴᱟᱵ ᱮᱭᱟ᱾ ᱛᱟᱨᱯᱚᱨᱮ ᱱᱚᱝᱠᱟᱱ ᱠᱚ ᱥᱟᱸᱜᱮ ᱠᱚ ᱵᱮᱱᱟᱣ ᱞᱮᱱᱠᱷᱟᱱ ᱟᱛᱳ ᱢᱤᱫ ᱫᱤᱱ ᱦᱤᱞᱳᱜ ᱮᱠᱫᱚᱢ ᱵᱟᱹᱲᱤᱡ ᱪᱟᱵᱟᱜᱼᱟ᱾ ᱛᱚ ᱱᱚᱜᱼᱚ ᱱᱚᱝᱠᱟᱱ ᱚᱵᱚᱥᱛᱷᱟ ᱨᱮ ᱛᱮᱦᱮᱧ ᱟᱵᱚ ᱢᱮᱱᱟᱜ ᱵᱚᱱᱟ᱾ ᱥᱟᱹᱨᱤ ᱛᱮᱫᱚ ᱱᱚᱣᱟ ᱠᱟᱱᱟ ᱡᱮ ᱟᱵᱚ ᱥᱟᱹᱨᱤᱜᱮ ᱢᱟᱱᱮ ᱡᱤᱣᱮᱫ ᱟᱠᱟᱱ, ᱡᱮᱢᱚᱱ ᱟᱵᱚᱣᱟᱜ ᱥᱚᱢᱟᱡᱽ ᱫᱚ ᱯᱮᱨᱟᱞᱟᱭᱥᱤᱥ ᱦᱚᱲ ᱡᱮᱢᱚᱱ ᱵᱟᱠᱚ ᱛᱟᱦᱮᱱᱟ, ᱯᱮᱨᱟᱞᱟᱭᱥᱤᱥ ᱦᱚᱲ, ᱩᱱᱤ ᱜᱚᱡ ᱛᱮᱦᱚᱸ ᱵᱟᱭ ᱜᱚᱡᱚᱜ ᱠᱟᱱᱟ ᱟᱨ ᱟᱡ ᱛᱮᱦᱚᱸ ᱵᱟᱭ ᱫᱟᱬᱟ ᱫᱟᱲᱮᱭᱟᱜ ᱠᱟᱱᱟ᱾ ᱛᱚ ᱦᱚᱸᱜᱼᱚ ᱱᱚᱝᱠᱟ ᱟᱵᱚᱣᱟᱜ ᱱᱚᱣᱟ ᱢᱟᱹᱡᱷᱤ ᱥᱚᱢᱟᱡᱽ ᱫᱚ ᱚᱱᱠᱟ ᱯᱮᱨᱟᱞᱟᱭᱥᱤᱥ ᱦᱚᱲ ᱞᱮᱠᱟᱣ ᱠᱟᱱᱟ᱾ ᱟᱫᱚ ᱟᱵᱚ ᱥᱟᱸᱜᱮ ᱦᱚᱲ ᱛᱮ ᱡᱩᱫᱤ ᱩᱱᱤ ᱰᱟᱠᱛᱟᱨ ᱴᱷᱮᱱ ᱵᱚᱱ ᱤᱫᱤᱭᱮᱭᱟ, ᱛᱚᱵᱮ ᱨᱟᱱ ᱵᱮᱥᱚᱜᱼᱟ᱾ ᱡᱮᱢᱚᱱ ᱚᱠᱚᱭ ᱢᱟᱹᱡᱷᱤ ᱛᱷᱟᱱ ᱡᱟᱦᱮᱨ ᱛᱷᱟᱱ ᱵᱚᱱ ᱯᱩᱡᱟᱹ ᱯᱟᱴᱟᱜ ᱠᱟᱱᱟ, ᱱᱚᱣᱟ ᱫᱚ ᱟᱹᱫ ᱨᱮᱱ ᱟᱹᱫᱤᱵᱟᱹᱥᱤ ᱠᱚ ᱱᱚᱣᱟ ᱠᱚ ᱡᱚᱜᱟᱣ ᱡᱚᱛᱚᱱ ᱟᱹᱜᱩ ᱞᱮᱫᱟ᱾ ᱛᱚ ᱛᱤᱦᱤᱧ ᱱᱚᱣᱟ ᱡᱚᱜᱟᱣ ᱡᱚᱛᱚᱱ, ᱱᱚᱣᱟ ᱥᱚᱢᱟᱡᱽ ᱨᱮ ᱵᱟᱝ ᱡᱚᱜᱟᱣ ᱡᱚᱛᱚᱱ ᱦᱩᱭᱩᱜ ᱠᱟᱱᱛᱮ ᱦᱚᱲ ᱮᱴᱟᱜ ᱥᱮᱫ ᱠᱚ ᱫᱟᱹᱲᱟ, ᱮᱴᱟᱜ ᱮᱴᱟᱜ ᱫᱷᱚᱨᱚᱢ ᱠᱚ ᱢᱟᱱᱟᱣ ᱵᱟᱛᱟᱣ ᱮᱫᱟ᱾ ᱚᱠᱚᱭ ᱫᱚ ᱵᱟᱧᱪᱟᱣ ᱠᱷᱟᱹᱛᱤᱨ ᱛᱮ, ᱢᱮᱱᱠᱷᱟᱱ ᱢᱟᱹᱡᱷᱤ ᱴᱷᱮᱱ ᱠᱷᱚᱱ ᱥᱩᱨᱚᱠᱠᱷᱟ ᱵᱟᱠᱚ ᱧᱟᱢᱮᱫ ᱠᱟᱱ ᱠᱷᱟᱹᱛᱤᱨ ᱛᱮ ᱩᱱᱠᱩ ᱫᱚ ᱪᱮᱫ ᱠᱚ ᱪᱤᱠᱟᱹᱭᱮᱫᱟ? ᱚᱠᱚᱭ ᱫᱚ ᱚᱡᱷᱟᱣᱟᱜ ᱱᱤᱭᱚᱢ ᱱᱤᱛᱤ ᱠᱚ ᱢᱟᱱᱟᱣ ᱵᱟᱛᱟᱣ, ᱚᱠᱚᱭ ᱫᱚ ᱟᱨᱦᱚᱸ ᱮᱴᱟᱜ ᱮᱴᱟᱜ ᱱᱤᱭᱚᱢ ᱱᱤᱛᱤ᱾ ᱟᱫᱚ ᱟᱵᱚ ᱛᱟᱞᱟᱨᱮ ᱪᱮᱫ ᱪᱤᱠᱟᱹᱜ ᱠᱟᱱᱟ? ᱚᱸᱰᱮ ᱥᱟᱹᱜᱟᱹᱭ ᱵᱟᱹᱭ ᱵᱟᱹᱭᱛᱮ ᱥᱟᱺᱜᱤᱧᱚᱜ ᱠᱟᱱᱟ ᱟᱵᱚ ᱛᱟᱞᱟᱨᱮ᱾ ᱯᱮ ᱨᱚᱠᱚᱢ ᱦᱚᱲ ᱫᱚ ᱪᱮᱫ ᱞᱮᱠᱟ? ᱢᱟᱱᱮ 100 ᱡᱚᱱ ᱦᱚᱲ ᱨᱮ 10 ᱡᱚᱱ ᱫᱚᱠᱚ ᱦᱩᱭᱩᱜ ᱠᱟᱱᱟ ᱜᱚᱜᱚᱡ ᱵᱟᱞᱟ, ᱮᱲᱮᱭᱟᱠᱚ ᱩᱱᱠᱩ ᱫᱚ, ᱴᱷᱚᱴᱚᱠᱟᱠᱚ ᱩᱱᱠᱩ ᱫᱚ᱾ ᱟᱨ 10 ᱡᱚᱱ ᱫᱚᱠᱚ ᱛᱟᱦᱮᱱᱟ, ᱩᱱᱠᱩ ᱫᱚ ᱢᱚᱡᱽ ᱧᱚᱜ ᱜᱟᱞᱢᱟᱨᱟᱣ ᱦᱚᱲ, ᱵᱟᱝ? ᱟᱨ 80 ᱡᱚᱱ ᱦᱚᱲ ᱫᱚ ᱜᱤᱛᱤᱡ ᱨᱮᱦᱚᱸ ᱴᱟᱯ ᱴᱟᱯᱟ, ᱫᱩᱲᱩᱵ ᱨᱮᱦᱚᱸ ᱴᱟᱯ ᱴᱟᱯᱟ᱾ ᱢᱟᱱᱮ ᱩᱱᱠᱩ ᱫᱚ ᱮᱠᱫᱚᱢ ᱢᱟᱱᱮ ᱜᱟᱹᱰᱤ ᱨᱮᱭᱟᱜ ᱱᱤᱭᱩᱴᱨᱟᱞ, ᱦᱮᱸ, ᱢᱟᱱᱮ ᱱᱤᱭᱩᱴᱨᱟᱞ ᱨᱮᱜᱮ ᱠᱚ ᱛᱟᱦᱮᱱᱟ᱾ ᱟᱫᱚ ᱩᱱᱠᱩ 10 ᱡᱚᱱ 10 ᱡᱚᱱ ᱠᱚ ᱞᱟᱹᱲᱦᱟᱹᱭᱚᱜᱼᱟ ᱦᱟᱸᱜ, ᱟᱫᱚ ᱚᱠᱚᱭᱴᱟᱜ ᱠᱚ ᱫᱟᱲᱮᱭᱟᱜᱼᱟ, ᱩᱱᱠᱩ ᱥᱮᱫ ᱜᱮ ᱩᱱᱠᱩ ᱫᱚᱠᱚ ᱥᱮᱱᱚᱜᱼᱟ᱾ ᱵᱟᱠᱚ ᱥᱮᱱᱚᱜᱼᱟ? ᱥᱮᱱᱚᱜᱼᱟ ᱠᱚ᱾ ᱟᱫᱚ ᱡᱮᱦᱮᱛᱩ 90 ᱡᱚᱱ ᱦᱚᱲ ᱠᱚ ᱢᱚᱡᱟ ᱢᱮᱱ ᱠᱟᱜ ᱯᱮ, ᱛᱟᱦᱞᱮ ᱩᱱᱠᱩ 10 ᱡᱚᱱ ᱞᱟᱜᱟᱜᱼᱟ᱾ ᱪᱮᱫ ᱞᱮᱠᱟ ᱴᱷᱚᱴᱚᱠ ᱦᱚᱲ, ᱚᱱᱟ ᱦᱚᱸᱧ ᱞᱟᱹᱭᱮᱫ ᱠᱟᱱᱟ᱾ ᱵᱷᱳᱴ ᱡᱚᱠᱷᱚᱱ ᱮᱦᱚᱵᱚᱜᱼᱟ, ᱩᱱ ᱡᱚᱠᱷᱚᱡ ᱟᱹᱰᱤ ᱟᱢᱫᱟ ᱟᱢᱫᱟ ᱦᱚᱲ ᱠᱚ ᱦᱤᱡᱩᱜᱼᱟ᱾ ᱱᱚᱣᱟ ᱨᱮ ᱮᱢ ᱯᱮ, ᱱᱚᱣᱟ ᱫᱚ ᱟᱵᱚᱣᱟᱜ᱾ ᱦᱟᱱᱟ ᱨᱮ ᱮᱢ ᱯᱮ, ᱱᱚᱣᱟ ᱫᱚ ᱟᱵᱚᱣᱟᱜ᱾ ᱵᱟᱠᱚ ᱢᱮᱱᱟ? ᱡᱚᱛᱚ ᱜᱮ ᱟᱵᱚᱣᱟᱜ᱾ ᱦᱮᱸ, ᱦᱮᱸ᱾ ᱮᱵᱟᱨ ᱪᱮᱫ ᱪᱤᱠᱟᱹᱜ ᱠᱟᱱᱟ? ᱡᱮᱢᱚᱱ ᱴᱤᱮᱢᱥᱤ ᱥᱚᱨᱠᱟᱨ, ᱱᱩᱭ ᱦᱚᱸ ᱢᱟᱱᱮ ᱱᱩᱠᱩ ᱠᱩᱲᱵᱤ ᱢᱟᱦᱟᱛᱚ ᱞᱟᱹᱜᱤᱫ ᱯᱩᱨᱟᱹ ᱚᱞ ᱵᱤᱞ ᱠᱟᱛᱮ ᱮ ᱠᱩᱞ ᱠᱮᱫᱟ ᱫᱤᱞᱞᱤ᱾ ᱢᱟ ᱱᱩᱠᱩ ᱦᱚᱸᱠᱚ ᱮᱥᱴᱤ ᱦᱚᱪᱚ ᱠᱮᱫᱟ᱾ ᱛᱟᱦᱞᱮ ᱩᱱᱤ ᱟᱵᱚ ᱞᱟᱹᱜᱤᱫ ᱵᱷᱟᱹᱞᱟᱹᱭ ᱠᱷᱚᱡ ᱠᱟᱜᱼᱟ? ᱵᱟᱭ ᱠᱷᱚᱡ ᱠᱟᱜᱼᱟ᱾ ᱚᱱᱠᱟ ᱜᱮ ᱡᱷᱟᱲᱠᱷᱚᱸᱰ ᱨᱮᱱ ᱵᱤᱡᱮᱰᱤ ᱥᱚᱨᱠᱟᱨ, ᱢᱟᱱᱮ ᱩᱲᱤᱥᱥᱟ ᱨᱮᱱ ᱵᱤᱡᱮᱰᱤ ᱥᱚᱨᱠᱟᱨ, ᱱᱩᱭ ᱦᱚᱸ, ᱡᱷᱟᱲᱠᱷᱚᱸᱰ ᱨᱮᱱ ᱦᱮᱢᱟᱱᱛ ᱥᱚᱨᱮᱱ, ᱱᱩᱭ ᱦᱚᱸ᱾ ᱮᱵᱟᱨ ᱟᱵᱚᱣᱟᱜ ᱫᱤᱥᱚᱢ ᱫᱚ ᱚᱠᱟ ᱠᱚ ᱢᱮᱛᱟᱜᱼᱟ? ᱞᱟᱹᱭ ᱫᱟᱲᱮᱭᱟᱜ ᱯᱮ? ᱟᱵᱚᱣᱟᱜ ᱫᱤᱥᱚᱢ ᱫᱚ ᱚᱠᱟᱴᱟᱜ ᱠᱟᱱᱟ? ᱰᱩᱢᱠᱟᱹ ᱫᱤᱥᱚᱢ, ᱡᱷᱟᱲᱠᱷᱚᱸᱰ ᱫᱤᱥᱚᱢ, ᱵᱟᱝ? ᱚᱱᱟ ᱠᱟᱱ ᱛᱟᱵᱚᱱᱟ ᱟᱵᱚᱣᱟᱜ ᱫᱤᱥᱚᱢ, ᱟᱵᱚᱣᱟᱜ ᱨᱟᱡᱽ᱾ ᱮᱵᱟᱨ ᱟᱵᱚᱣᱟᱜ ᱫᱤᱥᱚᱢ ᱨᱮ, ᱢᱟᱱᱮ, ᱢᱤᱫᱴᱮᱡ ᱥᱚᱝᱥᱟᱨ ᱨᱮ ᱡᱩᱫᱤ ᱮᱴᱟᱜ ᱯᱟᱹᱴ ᱠᱚᱲᱟᱭ ᱥᱚᱝᱥᱟᱨ ᱨᱮ ᱪᱟᱞᱟᱜᱼᱟ, ᱚᱱᱟ ᱥᱚᱝᱥᱟᱨ ᱪᱮᱫ ᱞᱮᱠᱟ ᱪᱟᱞᱟᱜᱼᱟ? ᱢᱚᱡᱽ ᱪᱟᱞᱟᱜᱼᱟ? ᱟᱯᱮ ᱱᱚᱣᱟ ᱠᱚᱨᱮᱱ ᱵᱟᱹᱵᱩ ᱜᱮ ᱱᱩᱠᱩ ᱜᱷᱩᱴᱩ ᱵᱟᱹᱵᱩ ᱢᱮᱱ ᱠᱟᱜ ᱯᱮ, ᱪᱤᱪᱩ ᱴᱷᱟᱹᱠᱩᱨ ᱢᱮᱱ ᱠᱟᱜ ᱯᱮ, ᱯᱟᱹᱴ ᱫᱟᱨᱟᱭ ᱛᱮ ᱥᱚᱝᱥᱟᱨ ᱪᱟᱞᱟᱜ ᱠᱟᱱ ᱛᱟᱠᱚᱣᱟ? ᱵᱟᱝ ᱪᱟᱞᱟᱜᱼᱟ᱾ ᱟᱹᱠᱷᱨᱤᱧ ᱪᱟᱵᱟᱭ ᱨᱮᱦᱚᱸ ᱵᱟᱝ ᱪᱟᱞᱟᱜᱼᱟ, ᱠᱟᱨᱚᱱ ᱩᱱᱤ ᱯᱟᱹᱴ ᱢᱟᱭ ᱵᱷᱚᱨᱟᱣᱟ ᱛᱚ᱾ ᱦᱮᱸ? ᱛᱚ ᱟᱵᱚ ᱦᱚᱸ ᱚᱱᱮ ᱚᱱᱠᱟ ᱟᱵᱚ ᱨᱟᱡᱽ ᱵᱚᱱ ᱧᱟᱢ ᱟᱠᱟᱫᱼᱟ, ᱢᱮᱱᱠᱷᱟᱱ ᱚᱸᱰᱮ ᱫᱚ ᱮᱴᱟᱜ ᱦᱚᱲ ᱠᱚ ᱪᱟᱞᱟᱣ ᱵᱟᱱᱟᱣᱮᱫ ᱵᱚᱱᱟ᱾ ᱦᱮᱢᱟᱱᱛ ᱥᱚᱨᱮᱱ ᱦᱚᱲ ᱠᱟᱱᱟᱭ, ᱱᱩᱭ ᱦᱚᱸ ᱟᱵᱚ ᱦᱚᱲ ᱠᱟᱱᱟᱭ᱾ ᱵᱟᱹᱵᱩᱞᱟᱞ ᱢᱟᱨᱟᱱᱰᱤ, ᱱᱩᱭ ᱦᱚᱸ ᱵᱤᱨᱳᱫᱷᱤᱛᱟ ᱱᱮᱛᱟ, ᱱᱩᱭ ᱦᱚᱸ ᱦᱚᱲ ᱜᱮ᱾ ᱮᱱᱛᱮ ᱨᱮᱦᱚᱸ ᱟᱵᱚ ᱫᱚ ᱜᱚᱡᱚᱜ ᱦᱚᱨ ᱨᱮ ᱦᱮᱱᱟᱜ ᱵᱚᱱᱟ, ᱠᱟᱨᱚᱱ ᱩᱱᱠᱩ ᱚᱱᱠᱟᱱ ᱠᱚ ᱠᱟᱱ ᱜᱮᱭᱟ ᱠᱚ ᱜᱚᱜᱚᱡ ᱦᱚᱲ ᱫᱚ᱾ ᱡᱮᱢᱚᱱ ᱡᱷᱟᱲᱠᱷᱚᱸᱰ ᱨᱮ 81ᱴᱤ ᱮᱢᱮᱞᱮ ᱦᱮᱱᱟᱜ ᱠᱚᱣᱟ, 81ᱴᱤ᱾ ᱟᱫᱚ 81ᱴᱤ ᱮᱢᱮᱞᱮ ᱵᱷᱤᱛᱤᱨ ᱨᱮ ᱡᱩᱫᱤ ᱞᱟᱹᱲᱦᱟᱹᱭ ᱦᱩᱭᱩᱜᱼᱟ, ᱛᱤᱱᱟᱹᱜ ᱯᱟᱲᱟᱣ ᱞᱮᱱᱠᱷᱟᱡ ᱡᱤᱛᱟᱹᱣᱟ? 42ᱴᱤ ᱥᱮ ᱵᱟᱝ? ᱢᱤᱫ ᱥᱮᱫ 42 ᱟᱨ ᱢᱤᱫᱴᱮᱡ, ᱦᱮᱸ, 40, ᱛᱟᱦᱞᱮ 81 ᱦᱩᱭᱱᱟ᱾ ᱢᱟᱱᱮ 41 ᱮᱢ ᱧᱟᱢ ᱞᱮᱠᱷᱟᱱ ᱟᱨ 40, ᱢᱟᱱᱮ 41 ᱚᱠᱚᱭ ᱧᱟᱢᱟ ᱩᱱᱤᱜᱮ ᱯᱟᱥᱚᱜ ᱠᱟᱱᱟ᱾ ᱮᱵᱟᱨ ᱚᱸᱰᱮ ᱟᱵᱚᱨᱮᱱ ᱜᱮ 50ᱴᱤ ᱦᱮᱱᱟᱜ ᱠᱚᱣᱟ᱾ ᱮᱱᱦᱚᱸ ᱟᱵᱚ ᱫᱚ, ᱦᱮᱸ, ᱴᱷᱤᱠ ᱜᱮᱭᱟ᱾ ᱟᱫᱚ ᱟᱵᱚ ᱫᱚᱵᱚᱱ ᱟᱹᱠᱷᱨᱤᱧᱚᱜ ᱠᱟᱱᱟ, ᱵᱩᱡᱷᱟᱹᱣ? 1 ᱠᱩᱴᱤ ᱡᱤᱞ ᱞᱟᱹᱜᱤᱫ, 2 ᱠᱟᱯ ᱯᱟᱹᱣᱨᱟᱹ ᱞᱟᱹᱜᱤᱫ᱾ ᱦᱮᱸ, ᱮᱠᱫᱚᱢ ᱮᱢ ᱢᱮᱱ ᱠᱮᱫᱟ, ᱦᱮᱸ᱾ ᱟᱫᱚ ᱢᱟ ᱱᱤᱛᱚᱜ ᱫᱚ ᱵᱷᱳᱴ ᱦᱮᱡ ᱟᱠᱟᱱ ᱠᱷᱟᱡ ᱫᱚ ᱮᱠᱫᱚᱢ ᱯᱩᱨᱟᱹ ᱮᱠᱫᱚᱢ ᱡᱚᱢᱟᱢ ᱧᱩ ᱠᱮᱫᱟ, ᱟᱨ ᱱᱤᱛᱚᱜ 5 ᱵᱚᱪᱷᱚᱨ ᱫᱚ ᱪᱟᱦᱟᱵ ᱠᱟᱱᱟ᱾ ᱟᱫᱚ ᱚᱱᱠᱟᱭ ᱫᱟ, ᱟᱵᱚ ᱥᱮᱫ ᱫᱚ ᱭᱟ ᱦᱮᱡ ᱦᱚᱸ ᱵᱟᱝ ᱦᱤᱡᱩᱜ ᱠᱟᱱᱟ, ᱪᱮᱫ ᱦᱚᱸ ᱵᱟᱠᱚ ᱮᱢᱟ, ᱪᱮᱫ ᱮᱢᱟᱢᱟ? ᱦᱚᱵᱮ, ᱦᱚᱵᱮ᱾ ᱦᱚᱵᱮ, ᱦᱚᱵᱮ, ᱦᱮᱸ᱾ ᱠᱟᱨᱚᱱ ᱞᱟᱦᱟ ᱨᱮᱢ ᱡᱚᱢ ᱟᱠᱟᱫ, ᱚᱠᱟ ᱠᱷᱚᱱ ᱦᱩᱭᱩᱜᱼᱟ? ᱟᱫᱚ ᱚᱱᱮ ᱚᱱᱠᱟ ᱜᱮ ᱡᱮᱢᱚᱱ ᱟᱵᱚ ᱵᱟᱢᱚᱱᱜᱳᱞᱟ ᱵᱞᱚᱠ ᱨᱮᱭᱟᱜ ᱟᱹᱰᱤ ᱥᱩᱨ ᱨᱮᱭᱟᱜ ᱠᱟᱛᱷᱟ ᱠᱟᱱᱟ᱾ ᱱᱚᱰᱮ ᱵᱟᱢᱚᱱᱜᱳᱞᱟ ᱟᱨ ᱦᱚᱵᱤᱯᱩᱨ ᱵᱟᱱᱟᱨ ᱠᱟᱱ ᱜᱮᱭᱟ ᱢᱤᱫᱴᱮᱡ ᱵᱤᱫᱷᱟᱱ ᱥᱚᱵᱷᱟ᱾ ᱱᱚᱰᱮ ᱫᱚ ᱮᱥᱴᱤ ᱠᱳᱴᱟ ᱠᱟᱱᱟ᱾ ᱮᱥᱴᱤ ᱠᱳᱴᱟ ᱢᱟᱱᱮ ᱦᱚᱲ ᱜᱮᱠᱚ ᱰᱷᱮᱨᱟ᱾ ᱮᱴᱟᱜ ᱫᱤᱠᱩ ᱠᱚ ᱯᱩᱞᱤᱭᱟᱹ ᱠᱚ ᱢᱩᱥᱞᱟᱹ ᱠᱚ ᱵᱷᱳᱴ ᱵᱟᱠᱚ ᱮᱢ ᱞᱮᱠᱷᱟᱡ ᱦᱚᱲᱟᱜ ᱵᱷᱳᱴ ᱵᱚᱱ ᱢᱤᱫ ᱴᱷᱮᱡ ᱞᱮᱠᱷᱟᱡ ᱟᱵᱚ ᱵᱚᱱ ᱫᱟᱲᱮᱭᱟᱜᱼᱟ᱾ ᱟᱫᱚ ᱚᱱᱟᱛᱮ ᱟᱵᱚ ᱫᱚᱠᱚ ᱦᱟᱹᱴᱤᱧ ᱪᱟᱵᱟᱣ ᱟᱠᱟᱫ ᱵᱚᱱᱟ, ᱱᱟᱹᱭ ᱱᱟᱛᱮ, ᱱᱟᱹᱭ ᱱᱟᱛᱮ᱾ ᱚᱱᱟᱛᱮ ᱟᱵᱚ ᱫᱚ ᱡᱤᱨᱳ ᱨᱮᱜᱮ ᱦᱮᱱᱟᱜ ᱵᱚᱱᱟ᱾ ᱟᱫᱚ ᱟᱵᱚ ᱫᱚ ᱢᱟᱱᱮ ᱱᱚᱜᱼᱚ ᱱᱚᱣᱟ ᱵᱨᱮᱱ ᱟᱹᱰᱤ ᱞᱩᱡᱟᱨ ᱜᱮ ᱛᱟᱵᱚᱱᱟ᱾ ᱢᱟᱱᱮ ᱚᱲᱟᱜ ᱨᱮ ᱵᱮᱴᱟᱨᱤ ᱢᱳᱵᱟᱭᱤᱞ ᱨᱮᱭᱟᱜ ᱛᱟᱦᱮᱱ ᱠᱷᱟᱡ, ᱵᱟᱢ ᱪᱟᱨᱡᱽ ᱠᱷᱟᱡ ᱫᱚ ᱪᱤᱠᱟᱹᱜᱼᱟ? ᱚᱱᱟ ᱢᱳᱵᱟᱭᱤᱞ ᱥᱩᱭᱤᱪ ᱚᱯᱷᱚᱜ ᱜᱮᱭᱟ ᱛᱚ, ᱟᱹᱬᱤᱡᱚᱜᱼᱟ᱾ ᱛᱚ ᱟᱵᱚᱣᱟᱜ ᱵᱮᱴᱟᱨᱤ ᱦᱚᱸ ᱦᱮᱱᱟᱜ ᱜᱮᱭᱟ, ᱢᱮᱱᱠᱷᱟᱱ ᱟᱵᱚ ᱫᱚ ᱪᱟᱨᱡᱽ ᱜᱮ ᱵᱟᱹᱱᱩᱜ ᱛᱟᱵᱚᱱᱟ, ᱵᱟᱵᱚᱱ ᱪᱟᱨᱡᱽ᱾ ᱟᱨ ᱱᱚᱜᱼᱚ ᱱᱚᱝᱠᱟ ᱵᱟᱯᱮ ᱫᱩᱲᱩᱵ ᱥᱮᱱᱚᱜᱼᱟ, ᱪᱤᱠᱟᱹᱛᱮᱢ ᱪᱟᱨᱡᱟ? ᱵᱩᱡᱷᱟᱹᱣ? ᱟᱯᱮ ᱯᱮ ᱵᱟᱰᱟᱭᱟ ᱥᱚᱵ ᱥᱚᱢᱚᱭ ᱟᱵᱚ ᱦᱚᱲ ᱟᱹᱰᱤ ᱠᱟᱡᱟᱠ ᱠᱚ ᱨᱚᱲ ᱢᱟᱸᱜᱟᱞ ᱠᱚᱣᱟ, ᱴᱷᱤᱠ ᱜᱮᱭᱟ? ᱫᱤᱠᱩ ᱠᱚᱦᱚᱸ, ᱦᱚᱲ ᱠᱚᱦᱚᱸ, ᱡᱟᱦᱟᱸᱭ ᱠᱚ᱾ ᱦᱚᱲ ᱠᱩᱲᱤ ᱜᱤᱫᱽᱨᱟᱹ ᱪᱮᱛᱟᱱ ᱨᱮ ᱴᱮᱨᱟ ᱢᱮᱫ ᱠᱟᱛᱮ ᱵᱟᱢ ᱵᱮᱸᱜᱮᱫ ᱫᱟᱲᱮᱭᱟᱭᱟ᱾ ᱦᱮᱸ, 14 ᱵᱚᱪᱷᱚᱨ ᱡᱮᱦᱟᱞ ᱦᱩᱭᱩᱜ ᱛᱟᱠᱚᱣᱟ᱾ ᱡᱟᱦᱟᱸᱭ ᱴᱮᱨᱟ ᱢᱮᱫ ᱠᱟᱛᱮ ᱧᱮᱞ ᱢᱮᱭᱟ, ᱥᱮ ᱮᱫᱽᱨᱮ ᱜᱮ ᱧᱮᱞ ᱠᱟᱛᱮ ᱡᱷᱚᱜᱽᱲᱟ ᱠᱮᱫ ᱢᱮᱭᱟ, ᱡᱩᱫᱤ ᱩᱱᱤ ᱧᱩᱛᱩᱢ ᱨᱮ ᱠᱮᱥᱟ, 14 ᱵᱚᱪᱷᱚᱨ ᱡᱮᱦᱟᱞ ᱦᱩᱭᱩᱜ ᱛᱟᱭᱟ᱾ ᱥᱚᱝᱵᱤᱫᱷᱟᱱ ᱨᱮ ᱱᱚᱣᱟ ᱦᱮᱱᱟᱜᱼᱟ᱾ ᱟᱵᱚ ᱢᱟᱠᱚ ᱢᱟᱱᱮ ᱨᱟᱪᱟ ᱛᱤᱱ ᱛᱩᱯᱷᱟᱹᱱ ᱪᱟᱵᱟᱭᱮᱫ ᱵᱚᱱᱟ᱾ ᱦᱮᱸ, ᱟᱫᱚ ᱡᱷᱟᱲᱠᱷᱚᱸᱰ ᱫᱚ ᱟᱵᱚᱣᱟᱜ ᱤᱱᱵᱚᱨᱚ ᱠᱟᱱᱟ᱾ ᱚᱱᱟ ᱤᱱᱵᱚᱨᱚ ᱡᱩᱫᱤ ᱵᱟᱵᱚᱱ ᱨᱟᱱ ᱢᱩᱨᱜᱟᱹᱱᱟᱜ ᱠᱷᱟᱡ, ᱚᱸᱰᱮ ᱡᱩᱫᱤ ᱵᱟᱵᱚᱱ ᱢᱚᱡᱽᱵᱩᱛ ᱞᱮᱠᱷᱟᱡ, ᱚᱸᱰᱮᱱ ᱠᱚ ᱦᱚᱲ ᱠᱚ ᱜᱚᱡ ᱠᱚᱣᱟ, ᱢᱟᱱᱮ ᱵᱟᱨ ᱫᱤᱱ ᱯᱚᱨ ᱟᱵᱚ ᱦᱚᱸᱠᱚ ᱜᱚᱡ ᱠᱚᱣᱟ᱾ ᱱᱚᱜᱼᱚ ᱱᱚᱝᱠᱟᱱ ᱥᱤᱥᱴᱮᱢ ᱠᱟᱱᱟ᱾ ᱟᱫᱚ ᱚᱱᱟ ᱞᱮᱠᱟ ᱛᱮᱜᱮ ᱱᱤᱛᱚᱜ ᱡᱩᱢᱤᱫ ᱫᱚ ᱪᱮᱫ ᱞᱮᱠᱟ ᱛᱮᱵᱚᱱ ᱥᱟᱨᱥᱟᱣ ᱫᱟᱲᱮᱭᱟᱜᱼᱟ? ᱯᱨᱚᱛᱮᱠᱴᱤ ᱴᱚᱞᱟ ᱨᱮ ᱟᱵᱚ ᱠᱚᱜᱮ ᱡᱩᱫᱤ ᱵᱚᱱ ᱤᱥᱟᱹᱭ ᱞᱮᱱᱠᱷᱟᱡ, ᱥᱚᱯᱛᱟᱦᱚ ᱨᱮ ᱥᱩᱠᱩᱞ ᱫᱤᱱ ᱫᱚ᱾